ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱞᱮ ᱪᱟᱞᱟᱜ ᱠᱟᱱᱟ ᱱᱟᱦᱟᱜ ᱰᱮᱢ ᱥᱮᱫ, ᱰᱮᱢ ᱩᱢᱩᱜ, ᱟᱨ ᱚᱸᱰᱮ ᱦᱟᱹᱠᱩ ᱞᱮ ᱜᱟᱹᱨᱤ ᱛᱟᱨᱟ ᱠᱚ ᱞᱟᱹᱜᱤᱫ ᱱᱟᱦᱟᱜ᱾ ᱟᱨ ᱱᱚᱜᱼᱚ ᱱᱚᱰᱮ ᱛᱟᱞᱮ ᱵᱷᱩᱜᱟᱹᱜ ᱜᱮᱭᱟ ᱡᱟᱞᱟᱢ, ᱟᱫᱚ ᱱᱚᱣᱟ ᱞᱮ ᱥᱤᱞᱟᱹᱭ ᱧᱚᱜᱮᱜᱼᱟ ᱠᱟᱹᱴᱤᱡ, ᱥᱤᱞᱟᱹᱭ ᱧᱚᱜᱮᱜᱼᱟ ᱠᱟᱹᱡ ᱧᱚᱜ, ᱛᱟᱹᱞᱤ ᱢᱟᱨᱟᱣ ᱧᱚᱜᱮᱜᱼᱟ ᱞᱮ᱾ ᱱᱚᱜᱼᱚ ᱱᱚᱝᱠᱟ ᱞᱮ ᱪᱟᱞᱟᱜ ᱠᱟᱱᱟ ᱵᱟᱹᱫᱽ ᱦᱚᱨ ᱛᱮ᱾ ᱵᱤᱴᱤ ᱛᱟᱞᱮ ᱫᱚ ᱪᱟᱛᱚᱢ ᱟᱠᱟᱱᱟ᱾ ᱟᱨ ᱱᱚᱜᱼᱚ ᱱᱚᱰᱮᱧ ᱥᱟᱢᱵᱟᱣ ᱟᱠᱟᱜᱼᱟ ᱞᱩᱜᱽᱲᱤ ᱠᱚ, ᱢᱚᱥᱟᱨᱤ ᱠᱚ᱾ ᱦᱳᱭ, ᱢᱚᱥᱟᱨᱤ ᱠᱟᱱᱟ᱾ ᱟᱨ ᱞᱮ ᱚᱰᱚᱠ ᱜᱚᱫ ᱟᱠᱟᱱᱟ ᱦᱟᱸᱜ, ᱱᱚᱜᱼᱚᱭ ᱵᱟᱨᱟᱵᱟᱹᱨᱤ ᱜᱚᱫ ᱟᱠᱟᱜᱼᱟ ᱱᱟᱦᱟᱜ ᱞᱮ᱾ ᱱᱚᱜᱼᱚᱭ ᱛᱟᱨᱟ ᱥᱮᱴᱮᱨ ᱦᱩᱭᱱᱟᱞᱮ᱾ ᱱᱚᱛᱮ ᱛᱟᱦᱮᱸᱫ ᱟᱥᱟᱲ ᱡᱚᱦᱚᱜ ᱫᱚ ᱯᱩᱨᱟᱹ ᱫᱟᱜ ᱯᱮᱨᱮᱡ ᱠᱚᱜᱼᱟ ᱱᱚᱣᱟ ᱠᱚᱨᱮ, ᱟᱨ ᱱᱤᱛᱚᱜ ᱫᱚ ᱱᱟᱦᱟᱜ ᱟᱸᱡᱮᱫ ᱟᱠᱟᱱᱟ᱾ ᱟᱫᱚ ᱚᱱᱟ ᱟᱸᱡᱮᱫ ᱟᱠᱟᱱ ᱛᱮᱜᱮ ᱟᱞᱮ ᱦᱚᱸᱞᱮ ᱦᱤᱡᱩᱜ ᱠᱟᱱᱟ ᱱᱟᱦᱟᱜ᱾ ᱱᱤᱛᱚᱜ ᱫᱚ ᱰᱮᱢ ᱞᱮᱠᱟ ᱦᱚᱸ ᱵᱟᱯᱮ ᱵᱩᱡᱷᱟᱹᱣᱟ, ᱵᱟᱠᱷᱟᱱ ᱯᱮ ᱢᱮᱱᱟ ᱰᱮᱢ ᱠᱚ ᱞᱟᱹᱭ ᱟᱞᱮ ᱠᱟᱱᱟ ᱟᱨ ᱱᱚᱜᱼᱚᱭ ᱜᱷᱟᱥ ᱜᱮ ᱧᱮᱞᱚᱜ ᱠᱟᱱᱟ᱾ ᱟᱫᱚ ᱛᱚ ᱫᱟᱜ ᱟᱸᱡᱮᱫ ᱟᱠᱟᱱ ᱫᱚ ᱜᱷᱟᱥ ᱟᱠᱟᱱᱟ᱾ ᱯᱩᱨᱟᱹ ᱠᱚᱸᱰᱷᱟ ᱠᱚ ᱨᱚᱦᱚᱭ ᱟᱠᱟᱜᱼᱟ, ᱱᱚᱜᱼᱚᱭ ᱧᱮᱞ ᱯᱮᱥᱮ᱾ ᱱᱚᱜᱼᱚᱭ ᱛᱟᱨᱟ ᱢᱟᱨᱟᱝ ᱞᱮᱠᱟᱱᱟᱜ ᱠᱚᱸᱦᱰᱟ, ᱱᱚᱰᱮ ᱫᱚ ᱠᱚᱸᱦᱰᱟ ᱜᱮᱠᱚ ᱨᱚᱦᱚᱭ ᱟᱠᱟᱜᱼᱟ ᱯᱩᱨᱟᱹ᱾ ᱱᱚᱜᱼᱚ ᱱᱚᱝᱠᱟᱛᱮ ᱱᱚᱣᱟ ᱫᱚ ᱦᱚᱛᱚᱫ ᱠᱟᱱᱟ, ᱵᱟᱭ ᱧᱮᱞᱚᱜ ᱠᱟᱱᱟ ᱡᱚ ᱠᱚ ᱛᱟᱠᱚ᱾ ᱱᱚᱜᱼᱚ ᱱᱟ ᱱᱟᱛᱮ ᱨᱮᱠᱚ ᱜᱚᱫ ᱟᱠᱟᱜᱼᱟ, ᱱᱚᱜᱼᱚ ᱱᱟ ᱠᱩᱸᱵᱟᱹ ᱚᱲᱟᱜ ᱥᱮᱫ ᱨᱮ᱾ ᱚᱸᱰᱮ ᱯᱮ ᱧᱮᱞ ᱫᱟᱲᱮᱭᱟᱜ ᱠᱟᱱᱟ, ᱚᱸᱰᱮ ᱦᱚᱛᱚᱫ ᱠᱚ ᱜᱚᱫ ᱟᱠᱟᱜᱼᱟ᱾ ᱟᱯᱮᱭᱟᱜ ᱠᱟᱱᱟ ᱱᱚᱣᱟ ᱫᱚ? ᱦᱟᱱᱛᱮ ᱨᱮ ᱦᱮᱱᱟᱜ ᱠᱤᱱᱟ᱾ ᱚᱱᱟ ᱠᱚᱸᱦᱰᱟ ᱫᱚ ᱚᱠᱚᱭᱟᱜ ᱠᱟᱱᱟ? ᱚᱱᱟ ᱠᱚᱸᱦᱰᱟ? ᱚ ᱦᱚᱸ᱾ ᱢᱟᱲᱟᱝ ᱥᱮᱫ ᱵᱚᱱ ᱪᱟᱞᱟᱜᱼᱟ, ᱠᱚᱸᱦᱰᱟ ᱵᱚᱱ ᱧᱮᱞ ᱧᱚᱜᱟ᱾ ᱱᱚᱣᱟ ᱫᱚ ᱟᱯᱮ ᱥᱩᱢᱩᱝᱟᱜ ᱜᱮ ᱱᱚᱣᱟ ᱠᱚᱸᱦᱰᱟ ᱫᱚ? ᱟᱯᱮ ᱮᱠᱞᱟ ᱛᱮᱜᱮ? ᱚ ᱦᱚᱸ᱾ ᱚ ᱦᱚᱸ᱾ ᱱᱚᱰᱮ ᱪᱮᱫ ᱞᱮᱠᱟ ᱡᱚ ᱠᱟᱱᱟ, ᱡᱚᱛᱚ ᱵᱤᱞᱤᱭᱮᱱᱟ ᱱᱤᱛᱚᱜ ᱫᱚ᱾ ᱛᱤᱱᱟᱹᱜ ᱫᱟᱹᱨᱭᱟᱹ, ᱟᱹᱰᱤ ᱪᱮᱦᱨᱟ ᱧᱮᱞᱚᱜ ᱠᱟᱱᱟ᱾ ᱱᱚᱜᱼᱚ ᱱᱚᱝᱠᱟ ᱱᱚᱰᱮ ᱠᱚ ᱨᱚᱦᱚᱭ ᱟᱠᱟᱫᱼᱟ ᱰᱮᱢ ᱥᱩᱨ ᱨᱮ᱾ ᱱᱤᱛᱚᱜ ᱱᱚᱜᱼᱚᱭ ᱥᱮᱴᱮᱨ ᱮᱱᱟᱞᱮ ᱯᱷᱟᱭᱱᱟᱞᱤ ᱰᱮᱢ᱾ ᱱᱚᱜᱼᱚ ᱱᱚᱝᱠᱟ ᱯᱮ ᱧᱮᱞᱮᱫᱼᱟ, ᱟᱞᱮ ᱥᱮᱫᱟᱜ ᱰᱮᱢ ᱫᱚ ᱱᱚᱜᱼᱚ ᱱᱚᱝᱠᱟ ᱨᱚᱦᱚᱲ ᱨᱚᱦᱚᱲ ᱜᱮᱭᱟ᱾ ᱱᱚᱣᱟ ᱥᱩᱨ ᱠᱚᱨᱮᱱ ᱯᱮ ᱡᱩᱫᱤ ᱯᱮ ᱧᱮᱞ ᱟᱠᱟᱫᱼᱟ, ᱤᱱᱟᱹᱠᱷᱟᱱ ᱢᱟ ᱱᱟᱦᱟᱜ ᱴᱷᱤᱠ ᱜᱮᱭᱟ, ᱡᱩᱫᱤ ᱥᱟᱺᱜᱤᱧ ᱠᱚᱨᱮᱱ ᱯᱮ ᱧᱮᱞᱟ, ᱤᱱᱟᱹᱠᱷᱟᱱ ᱱᱚᱜᱼᱚ ᱱᱚᱝᱠᱟ ᱟᱞᱮ ᱫᱚ ᱨᱚᱦᱚᱲ ᱨᱚᱦᱚᱲ ᱰᱮᱢ ᱠᱟᱱᱟ᱾ ᱠᱟᱹᱡ ᱫᱷᱟᱨᱟ ᱦᱮᱱᱟᱜᱼᱟ ᱫᱟᱜ ᱱᱤᱛᱚᱜ᱾ ᱱᱚᱜᱼᱚᱭ ᱛᱟᱨᱟ ᱥᱮᱴᱮᱨ ᱮᱱᱟ, ᱵᱤᱴᱤ ᱪᱟᱛᱚᱢ ᱧᱚᱜ ᱟᱠᱟᱫᱤᱧᱟᱭ᱾ ᱵᱤᱴᱤ ᱢᱮᱱᱟᱭ, "ᱥᱮᱴᱮᱨ ᱦᱩᱭ ᱠᱮᱫ ᱢᱤᱭᱟᱹᱧ", ᱱᱚᱜᱼᱚᱭ ᱛᱟᱨᱟ ᱥᱮᱴᱮᱨ ᱦᱩᱭ ᱠᱟᱫᱤᱧᱟ᱾ ᱱᱚᱰᱮ ᱦᱟᱯᱟ ᱞᱤᱧ ᱛᱚᱞ ᱧᱚᱜ ᱠᱮᱜᱼᱟ ᱠᱟᱹᱴᱤᱡ, ᱱᱚᱜᱼᱚ ᱱᱚᱝᱠᱟ ᱱᱟᱦᱟᱜ᱾ ᱱᱚᱜᱼᱚᱭ ᱛᱟᱨᱟ ᱦᱟᱯᱟ, ᱱᱚᱜᱼᱚᱭ ᱦᱟᱯᱟ ᱞᱤᱧ ᱮᱢ ᱠᱮᱜᱼᱟ᱾ ᱦᱟᱯᱟ ᱛᱮ ᱤᱱᱟᱹ ᱫᱚ ᱱᱚᱝᱠᱟ ᱞᱤᱧ ᱜᱟᱹᱨᱤᱭᱟ ᱦᱟᱸᱜ, ᱱᱚᱝᱠᱟ ᱱᱟᱦᱟᱜ᱾ ᱱᱚᱝᱠᱟ ᱱᱟᱦᱟᱜ ᱞᱮ ᱜᱟᱹᱨᱤᱭᱟ ᱱᱟᱦᱟᱜ᱾ ᱢᱟ ᱛᱚᱵᱮ, ᱫᱮᱞᱟ ᱛᱚᱵᱮ ᱟᱬᱜᱚ ᱵᱚᱞᱚ ᱩᱛᱟᱹᱨᱚᱜᱼᱟ ᱵᱚᱱ, ᱪᱚᱞᱚ᱾ ᱫᱚᱞᱮ ᱦᱟᱞᱟᱝ ᱪᱟᱵᱟ ᱠᱮᱫ ᱠᱚᱫᱚ᱾ ᱱᱤᱛᱚᱜ ᱫᱚᱞᱮ ᱜᱚᱡ ᱛᱟᱨᱟ ᱜᱚᱫ ᱮᱱᱟ᱾ ᱛᱟᱨᱟ ᱵᱟᱠᱚ ᱧᱮᱞᱚᱜ ᱠᱟᱱᱟ, ᱩᱱᱤ ᱛᱟᱨᱟ ᱢᱤᱫᱴᱤᱡ ᱥᱮᱬᱟ ᱧᱚᱜ ᱧᱮᱞᱚᱜ ᱠᱟᱱᱟ ᱟᱨ ᱩᱱᱠᱩ ᱤᱪᱟᱹᱜ᱾ ᱱᱤᱛᱚᱜ ᱫᱚᱵᱚᱱ ᱞᱟᱲᱟᱣ ᱩᱛᱟᱹᱨ ᱞᱮᱱ ᱜᱮ, ᱪᱟᱞᱟᱜ ᱠᱟᱱᱟᱞᱮ᱾ ᱦᱮᱡ ᱜᱚᱫ ᱮᱱᱟᱞᱮ, ᱱᱤᱛᱚᱜ ᱜᱮᱞᱮ ᱥᱮᱴᱮᱨᱮᱱᱟ ᱰᱮᱢ ᱠᱷᱚᱱ᱾ ᱟᱫᱚ ᱱᱚᱜᱼᱚᱭ ᱫᱟᱜ ᱟᱨᱮᱡ ᱨᱮᱜᱮ ᱱᱟᱦᱟᱜ ᱞᱤᱧ ᱫᱩᱲᱩᱵ ᱜᱚᱫ ᱟᱠᱟᱱᱟ᱾ ᱱᱚᱰᱮ ᱞᱤᱧ ᱫᱩᱲᱩᱵ ᱟᱠᱟᱱᱟ ᱟᱨ ᱱᱩᱠᱩ ᱛᱟᱨᱟ ᱱᱚᱰᱮ ᱞᱤᱧ ᱫᱩᱲᱩᱵ ᱟᱠᱟᱫ ᱠᱚᱣᱟ, ᱱᱩᱠᱩ ᱛᱟᱨᱟ, ᱱᱩᱠᱩ ᱛᱟᱨᱟ ᱱᱚᱜᱼᱚ ᱱᱚᱝᱠᱟᱱ ᱠᱚᱞᱮ ᱯᱟᱲᱟᱣ ᱜᱚᱫ ᱟᱠᱟᱫ ᱠᱚᱣᱟ ᱱᱩᱠᱩ ᱱᱤᱱᱟᱹᱜ ᱢᱚᱥᱟᱨᱤ ᱛᱮᱫᱚ᱾ ᱚᱱᱟ ᱯᱞᱮᱴ ᱨᱮ ᱱᱟᱦᱟᱜ ᱞᱤᱧ ᱫᱚᱦᱚ ᱠᱚᱣᱟ᱾ ᱟᱨ ᱢᱤᱫᱴᱤᱡ ᱱᱚᱜᱼᱚ ᱱᱩᱭ ᱫᱚ ᱱᱟᱦᱟᱜ ᱵᱤᱴᱤ ᱛᱟᱵᱚᱱᱮ ᱥᱟᱵ ᱞᱮᱫᱮᱭᱟ ᱱᱩᱭ ᱫᱚ᱾ ᱱᱚᱜᱼᱚ ᱱᱚᱝᱠᱟ ᱛᱚᱵᱮ ᱛᱮᱦᱮᱧ ᱫᱚ ᱥᱤᱛᱩᱝ ᱥᱤᱛᱩᱝ ᱞᱮ ᱪᱟᱞᱟᱣᱮᱱᱟ ᱦᱟᱹᱠᱩ ᱜᱚᱡ ᱟᱨ ᱞᱮ ᱟᱹᱜᱩ ᱠᱮᱫ ᱠᱚᱣᱟ ᱛᱟᱵᱚᱱ᱾ ᱱᱩᱠᱩ ᱧᱮᱞ ᱠᱮᱫ ᱠᱚᱣᱟ ᱯᱮ, ᱥᱮᱬᱟ ᱦᱟᱹᱠᱩ ᱫᱚ ᱵᱟᱞᱮ ᱟᱹᱜᱩ ᱞᱮᱫ ᱠᱚᱣᱟ, ᱦᱩᱰᱤᱧ ᱦᱩᱰᱤᱧ ᱠᱚᱜᱮ᱾ ᱡᱩᱱᱟᱹ ᱦᱟᱹᱠᱩ, ᱪᱮᱫ ᱤᱪᱟᱹᱜ ᱠᱚ, ᱯᱩᱴᱷᱤ ᱠᱚ ᱟᱨ ᱰᱟᱹᱴᱠᱟᱹ ᱠᱚ᱾ ᱱᱤᱛᱚᱜ ᱱᱚᱰᱮ ᱦᱟᱹᱠᱩ ᱞᱮ ᱥᱟᱞᱟᱭᱮᱫ ᱠᱚᱣᱟ᱾ ᱱᱚᱜᱼᱚᱭ ᱛᱟᱨᱟ ᱟᱹᱨᱩᱵᱮᱫ ᱠᱚᱣᱟ ᱚᱱᱮ ᱚᱱᱠᱟ᱾ ᱩᱱᱠᱩ ᱛᱟᱨᱟᱭ ᱤᱪᱟᱹᱜ ᱠᱚ ᱟᱨ ᱯᱩᱴᱷᱤ ᱠᱚ᱾ ᱟᱨ ᱩᱱᱤ ᱥᱮᱬᱟᱭᱤᱡ ᱫᱚ ᱩᱱᱤ ᱚᱱᱛᱮ ᱨᱮ ᱦᱮᱱᱟᱭᱟ, ᱩᱱᱤ ᱫᱚ ᱵᱤᱴᱤ ᱥᱟᱵ ᱟᱠᱟᱫᱮᱭᱟᱭ, ᱵᱟᱪᱮ ᱜᱚ? ᱦᱳᱭ, ᱪᱮᱫ ᱞᱮᱠᱟᱢ ᱥᱟᱵ ᱠᱮᱫᱮᱭᱟ? ᱞᱟᱹᱭ ᱧᱚᱜ ᱟᱠᱚ ᱢᱮ᱾ ᱛᱤ ᱛᱮᱧ ᱞᱮᱵᱮᱫ ᱚᱛᱟ ᱠᱮᱫᱮᱭᱟ᱾ ᱛᱤ ᱛᱮᱢ ᱚᱛᱟ ᱠᱮᱫᱮᱭᱟ? ᱦᱳᱭ, ᱥᱟᱵ ᱧᱟᱢ᱾ ᱚ, ᱛᱤ ᱛᱮ ᱥᱟᱵ ᱧᱟᱢ ᱠᱮᱫᱮᱭᱟ ᱟᱨᱮ ᱚᱛᱟ ᱠᱮᱫᱮᱭᱟ᱾ ᱩᱱᱠᱩ ᱛᱟᱨᱟ ᱱᱚᱜᱼᱚ ᱱᱚᱰᱮ ᱱᱟᱦᱟᱜ ᱞᱮ, ᱩᱱᱤ ᱥᱮᱬᱟᱭᱤᱡ ᱫᱚ ᱱᱟᱦᱟᱜ ᱞᱮ ᱜᱮᱫ ᱜᱚᱫ ᱠᱮᱫᱮᱭᱟ ᱟᱨ ᱱᱩᱠᱩ ᱯᱷᱟᱭᱱᱟᱞᱤ ᱟᱹᱨᱩᱵ ᱦᱩᱭᱮᱱᱟ ᱠᱚ ᱟᱨ ᱱᱤᱛᱚᱜ ᱫᱚ ᱱᱟᱦᱟᱜ ᱚᱲᱟᱜ ᱥᱮᱫ ᱞᱮ ᱤᱫᱤ ᱠᱚᱣᱟ ᱱᱟᱦᱟᱜ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱜᱟᱛᱮ ᱠᱚ ᱥᱟᱞᱟᱜ, ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱯᱨᱮᱥ ᱢᱟ᱾ ᱟᱨ ᱢᱩᱪᱟᱹᱫ ᱨᱮ ᱥᱟᱱᱟᱢ ᱠᱚᱜᱮ ᱡᱚᱦᱟᱨ᱾